ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱤᱠᱟᱹ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ᱾ ᱫᱤᱱᱟᱹᱢ ᱦᱤᱞᱳᱜ ᱜᱚᱧᱡᱚᱱ ᱥᱩᱠᱩᱨᱢᱩᱱᱤ ᱟᱫᱚ ᱵᱟᱭ ᱥᱟᱦᱟᱣ ᱫᱟᱲᱮᱭᱟᱜ ᱠᱟᱱᱟ᱾ ᱜᱳᱯᱟᱞ ᱴᱩᱰᱩ ᱟᱨ ᱥᱩᱠᱩᱨᱢᱩᱱᱤᱭᱟᱜ ᱟᱹᱰᱤ ᱫᱩᱠᱷᱟᱹᱞᱤᱭᱟᱹ ᱜᱷᱟᱨᱚᱸᱡᱽ᱾ ᱠᱟᱹᱴᱤᱡ ᱠᱟᱹᱴᱤᱡ ᱪᱟᱸᱫᱚ ᱞᱮᱠᱟᱱ ᱵᱟᱨᱭᱟ ᱜᱤᱫᱽᱨᱟᱹ ᱢᱮᱱᱟᱜ ᱠᱤᱱᱟ᱾ ᱵᱟᱹᱦᱩ ᱜᱤᱫᱽᱨᱟᱹ ᱪᱮᱫ ᱠᱚ ᱡᱚᱢᱟ ᱥᱮ ᱵᱟᱠᱚ ᱡᱚᱢᱟ ᱱᱟ, ᱫᱤᱥᱟᱹ ᱫᱚ ᱵᱟᱹᱱᱩᱜ ᱛᱟᱭᱟ ᱜᱳᱯᱟᱞᱟᱜ᱾ ᱢᱮᱱᱠᱷᱟᱱ ᱫᱤᱱᱟᱹᱢ ᱦᱤᱞᱳᱜ ᱦᱟᱺᱰᱤ ᱧᱩ ᱠᱟᱛᱮ ᱚᱲᱟᱜ ᱛᱮ ᱦᱤᱡᱩᱜᱼᱟ ᱧᱤᱫᱟᱹ ᱟᱸᱫᱷᱟ ᱧᱤᱫᱟᱹ᱾ ᱟᱸᱜᱷᱟᱲ ᱵᱚᱸᱜᱟ ᱨᱟᱵᱟᱝ ᱮᱦᱚᱵ ᱞᱟᱹᱜᱤᱫᱚᱜ ᱠᱟᱱᱟ᱾ ᱮᱱᱦᱤᱞᱳᱜ ᱥᱮᱛᱟᱜ ᱠᱷᱚᱱ ᱜᱮ ᱨᱤᱢᱤᱞ ᱟᱠᱟᱫᱟ᱾ ᱥᱩᱠᱩᱨᱢᱩᱱᱤ ᱠᱟᱹᱢᱤ ᱵᱟᱭ ᱥᱮᱱ ᱟᱠᱟᱱᱟ᱾ 2 ᱥᱮᱨᱢᱟ ᱨᱮᱱ ᱦᱚᱯᱚᱱ ᱵᱟᱹᱵᱩ ᱧᱤᱫᱟᱹ ᱠᱷᱚᱱᱮ ᱨᱩᱣᱟᱹᱜ ᱠᱟᱱᱟ᱾ ᱠᱟᱠᱟ ᱴᱷᱮᱱᱮ ᱤᱫᱤᱭᱮᱭᱟ᱾ ᱚᱝ ᱵᱟᱲᱟ ᱠᱟᱭᱟ, ᱯᱟᱪᱮᱫ ᱡᱟᱦᱟᱸᱭᱟᱜ ᱱᱚᱡᱚᱨ ᱫᱳᱥ ᱞᱟᱜᱟᱣ ᱟᱠᱟᱱᱟ᱾ ᱜᱳᱯᱟᱞ ᱛᱮᱦᱮᱧ ᱫᱚ ᱞᱟᱦᱟ ᱧᱚᱜ ᱪᱷᱩᱴᱤ ᱦᱟᱛᱟᱣ ᱟᱠᱟᱫᱟ᱾ ᱥᱮᱛᱟᱜ ᱠᱷᱚᱱ ᱜᱮ ᱵᱮᱲᱟ ᱵᱟᱭ ᱧᱮᱞᱚᱜ ᱠᱟᱱᱟ᱾ ᱦᱚᱭ ᱫᱟᱭ ᱦᱤᱸᱥᱤᱫ ᱦᱤᱸᱥᱤᱫ᱾ ᱦᱚᱲᱢᱚ ᱢᱚᱱᱮ ᱦᱚᱸ ᱡᱩᱛ ᱵᱟᱝ ᱵᱩᱡᱷᱟᱹᱜ ᱠᱟᱱᱟ᱾ ᱥᱩᱲᱤ ᱜᱩᱫᱟᱹᱢ ᱞᱮᱠᱟᱛᱮ ᱨᱩᱣᱟᱹᱲᱟ᱾ ᱨᱟᱥᱛᱟ ᱨᱮᱜᱮ ᱧᱟᱢ ᱠᱮᱫᱮᱭᱟᱭ ᱜᱟᱛᱮ᱾ ᱜᱳᱯᱟᱞ ᱜᱮ ᱠᱩᱞᱤ ᱯᱳᱭᱞᱳ ᱠᱮᱫᱮᱭᱟ, "ᱚᱠᱟᱛᱮ ᱦᱳ ᱛᱮᱧᱟᱝ?" ᱠᱷᱮᱯᱟᱭ ᱢᱮᱱ ᱠᱮᱫᱟ, "ᱚᱱᱟ ᱯᱟᱲᱟ ᱥᱮᱫ᱾" ᱜᱳᱯᱟᱞᱮ ᱢᱮᱱ ᱠᱮᱫᱟ, "ᱪᱚᱞᱚ ᱤᱧ ᱦᱚᱧ ᱪᱟᱞᱟᱜᱼᱟ᱾" ᱵᱟᱱᱟ ᱦᱚᱲ ᱛᱤᱭᱳᱜ ᱴᱷᱟᱶ ᱫᱚ ᱢᱤᱫ ᱜᱮ ᱛᱟᱹᱠᱤᱱᱟ᱾ ᱟᱛᱳ ᱫᱷᱟᱨᱮ ᱨᱮᱜᱮ ᱫᱚᱠᱟᱱ᱾ ᱦᱟᱺᱰᱤ ᱜᱩᱫᱟᱹᱢ ᱠᱤᱱ ᱵᱚᱞᱚᱭᱮᱱᱟ᱾ ᱡᱷᱤᱯᱤᱨ ᱡᱷᱤᱯᱤᱨ ᱫᱟᱜ ᱦᱚᱸ ᱡᱳᱨ ᱧᱚᱜ ᱜᱚᱜ ᱟᱠᱟᱱᱟ᱾ ᱜᱳᱯᱟᱞ ᱛᱟᱹᱠᱤᱱ ᱧᱩᱭ ᱫᱟᱠᱤᱱ ᱟᱨ ᱠᱤᱱ ᱛᱷᱩᱛᱤᱭᱮᱫᱟ᱾ ᱜᱳᱯᱟᱞᱮ ᱢᱮᱱ ᱠᱮᱫᱟ, "ᱟᱨᱮ ᱛᱮᱧᱟᱝ, ᱱᱚᱣᱟ ᱫᱚᱠᱟᱱ ᱫᱚ ᱤᱧ ᱜᱤᱧ ᱫᱚᱦᱚ ᱟᱠᱟᱫᱟ ᱦᱳ᱾ ᱠᱟᱛᱷᱟ ᱫᱚ ᱥᱟᱹᱨᱤ ᱜᱮᱭᱟ, ᱫᱤᱱᱟᱹᱢ ᱦᱤᱞᱳᱜ ᱢᱤᱫ ᱵᱮᱲᱟ ᱵᱟᱭ ᱦᱤᱨᱤ ᱞᱮᱠᱷᱟᱱ ᱧᱤᱫᱟᱹ ᱡᱟᱹᱯᱤᱫ ᱵᱟᱝ ᱦᱮᱡ ᱟᱭᱟ᱾" ᱥᱤᱸᱜᱟᱹᱲ ᱥᱟᱠᱣᱟ ᱥᱟᱰᱮᱭᱮᱱᱟ, ᱫᱟᱜ ᱦᱚᱸᱭ ᱡᱟᱹᱲᱤ ᱠᱟᱫᱟ᱾ ᱛᱷᱩᱛᱤ ᱛᱟᱞᱟᱨᱮ ᱟᱪᱠᱟ ᱜᱮ ᱠᱷᱮᱯᱟᱭ ᱢᱮᱱ ᱠᱮᱫᱟ, "ᱮ ᱵᱷᱟᱹᱭ, ᱪᱟᱞᱟᱜ ᱦᱩᱭᱩᱜ ᱛᱤᱧᱟ᱾" ᱜᱳᱯᱟᱞᱮ ᱢᱮᱱ ᱠᱮᱫᱟ, "ᱦᱟᱯᱮ ᱦᱳ, ᱪᱟᱞᱟᱜ ᱜᱮᱭᱟᱢ ᱛᱚ, ᱫᱟᱜ ᱟᱥᱚᱲ ᱦᱚᱪᱚᱜ ᱟᱹᱱᱤᱡ᱾ ᱜᱤᱫᱽᱨᱟᱹ ᱦᱚᱲᱢᱚ ᱵᱟᱝ ᱡᱩᱛ ᱛᱟᱭᱟ, ᱩᱱᱤ ᱫᱚ ᱛᱤᱨᱮ ᱪᱚᱭ ᱦᱤᱡᱩᱜ, ᱤᱧ ᱫᱩᱧ ᱡᱚᱢ ᱜᱩᱲᱭᱟᱹᱣ ᱞᱮᱱ ᱜᱮ᱾" ᱜᱳᱯᱟᱞ ᱟᱹᱰᱤ ᱧᱤᱫᱟᱹ ᱠᱟᱛᱮ ᱦᱮᱡ ᱮᱱᱟᱭ᱾ ᱨᱟᱪᱟ ᱠᱷᱚᱱ ᱜᱮ ᱦᱚᱦᱚᱭᱮᱫᱟ, "ᱮ ᱠᱷᱤᱯᱤ, ᱠᱷᱤᱯᱤ, ᱮᱸᱜᱟᱛᱮ ᱚᱠᱟᱭᱮᱱᱟ ᱠᱚᱭᱟ?" ᱚᱲᱟᱜ ᱵᱷᱤᱛᱨᱤ ᱠᱷᱚᱱ ᱪᱮᱫ ᱥᱟᱰᱮ ᱦᱚᱸ ᱵᱟᱝ ᱟᱸᱡᱚᱢ ᱞᱮᱱᱟ᱾ ᱢᱟᱫ ᱨᱮᱭᱟᱜ ᱴᱟᱴᱮ ᱥᱤᱞᱯᱤᱧ ᱥᱩᱨ ᱨᱮ ᱥᱮᱱ ᱠᱟᱛᱮ ᱟᱡ ᱦᱚᱸ ᱡᱳᱨᱛᱮ ᱦᱚᱦᱚᱭᱮᱫᱟ ᱟᱨᱮ ᱢᱮᱱᱮᱫᱟ, "ᱮᱸᱜᱟᱛᱮ, ᱤᱧ ᱫᱚ ᱧᱤᱫᱟᱹ ᱧᱩᱛᱟᱹ ᱠᱟᱹᱢᱤ ᱠᱟᱛᱮᱧ ᱦᱤᱡᱩᱜᱼᱟ ᱟᱨ ᱟᱠᱚ ᱫᱚᱠᱚ ᱡᱟᱹᱯᱤᱫ ᱠᱟᱜᱼᱟ᱾" ᱢᱤᱫ ᱜᱷᱟᱹᱲᱤᱡ ᱯᱚᱨᱮ ᱥᱩᱠᱩᱨᱢᱩᱱᱤ ᱚᱲᱟᱜ ᱡᱷᱤᱡ ᱠᱮᱫᱟ᱾ ᱜᱳᱯᱟᱞ ᱨᱟᱹᱜᱤ ᱨᱟᱹᱜᱤ ᱜᱮ ᱢᱮᱱᱮᱫᱟ, "ᱩᱱ ᱠᱷᱚᱱᱤᱧ ᱦᱚᱦᱚᱭᱮᱫᱟ, ᱵᱟᱢ ᱟᱸᱡᱚᱢᱮᱫᱟ?" ᱥᱩᱠᱩᱨᱢᱩᱱᱤ ᱢᱮᱱ ᱠᱮᱫᱟ, "ᱜᱤᱫᱽᱨᱟᱹᱭ ᱨᱩᱣᱟᱹᱜ ᱠᱟᱱᱟ, ᱵᱟᱢ ᱵᱟᱰᱟᱭᱟ ᱵᱷᱚᱠᱨᱟᱜ ᱠᱟᱱᱟᱢ?" ᱜᱳᱯᱟᱞᱮ ᱢᱮᱱ ᱠᱮᱫᱟ, "ᱟᱢ ᱫᱚ ᱪᱮᱫ ᱮᱢ ᱪᱤᱠᱟᱹᱭᱮᱫ ᱛᱟᱦᱮᱸ?" ᱥᱩᱠᱩᱨᱢᱩᱱᱤ ᱢᱮᱱ ᱠᱮᱫᱟ, "ᱦᱟᱺᱰᱤ ᱦᱟᱺᱰᱤ ᱵᱷᱟᱹᱴᱤ ᱨᱤᱧ ᱰᱩᱵᱩᱡ ᱞᱮᱱᱟ, ᱵᱟᱢ ᱧᱮᱞᱤᱧ ᱠᱟᱱᱟ?" ᱜᱳᱯᱟᱞ ᱟᱨᱦᱚᱸ ᱮᱫᱽᱨᱮᱭᱮᱱᱟᱭ, ᱢᱮᱱ ᱠᱮᱫᱟᱭ, "ᱵᱤᱥᱤᱢ ᱵᱚᱠᱟᱜ ᱠᱟᱱᱟ ᱵᱟᱝ? ᱢᱤᱫ ᱠᱟᱲᱮ ᱛᱮᱞᱟᱝ ᱵᱟᱲᱟᱭ ᱦᱚᱪᱚ ᱢᱮᱭᱟ᱾" ᱢᱤᱫᱴᱟᱝ ᱞᱟᱴᱷᱤ ᱧᱟᱢ ᱩᱰᱩᱠ ᱠᱮᱫ ᱛᱮ ᱩᱛᱛᱚ ᱦᱩᱞᱤ ᱵᱟᱨ ᱯᱮ ᱫᱷᱟᱣ ᱫᱟᱞ ᱠᱮᱫᱮᱭᱟ᱾ ᱧᱩ ᱦᱚᱲᱟᱜ ᱫᱟᱞ ᱛᱤᱱᱟᱹᱜ ᱡᱳᱨ ᱛᱮ ᱩᱭᱩᱜ ᱟᱠᱟᱫᱟ, ᱚᱱᱟ ᱫᱚ ᱡᱟᱦᱟᱸᱭ ᱧᱩᱨ ᱟᱠᱟᱫᱮᱭᱟ ᱩᱱᱤ ᱜᱮ ᱵᱟᱰᱟᱭᱟᱭ᱾ ᱢᱤᱫ ᱵᱟᱨ ᱦᱚᱲ ᱠᱚ ᱟᱸᱡᱚᱢ ᱞᱮᱫ ᱜᱮᱭᱟ, ᱚᱠᱚᱭ ᱦᱚᱸ ᱵᱟᱠᱚ ᱦᱮᱡ ᱞᱮᱱᱟ᱾ ᱢᱮᱱ ᱠᱮᱫᱟ ᱠᱚ, "ᱳ, ᱩᱱᱠᱤᱱ ᱫᱚ ᱫᱤᱱᱟᱹᱢ ᱦᱤᱞᱳᱜ ᱚᱱᱠᱟ ᱜᱮ᱾" ᱥᱩᱠᱩᱨᱢᱩᱱᱤ ᱪᱩᱞᱦᱟᱹ ᱠᱩᱰᱟᱹᱢ ᱨᱮ ᱫᱩᱲᱩᱵ ᱟᱠᱟᱱᱟ᱾ ᱜᱤᱫᱽᱨᱟᱹ ᱦᱚᱵᱚᱨ ᱠᱟᱛᱮ ᱱᱩᱱᱟᱹᱜ ᱦᱟᱨᱠᱮᱛ ᱥᱟᱥᱮᱛ ᱥᱟᱦᱟᱣ ᱛᱟᱦᱮᱸ ᱠᱟᱛᱮ ᱪᱮᱫ ᱦᱩᱭᱩᱜᱼᱟ? ᱵᱚᱨᱚᱝ ᱜᱩᱡᱩᱜ ᱜᱮ ᱵᱷᱟᱜᱮᱭᱟ᱾ ᱜᱩᱡᱩᱜ ᱟᱹᱧ, ᱢᱮᱱᱠᱷᱟᱱ ᱱᱩᱱ ᱩᱰᱩᱡ ᱛᱚᱣᱟ ᱜᱤᱫᱽᱨᱟᱹ ᱵᱟᱹᱜᱤ ᱠᱟᱛᱮ? ᱵᱟᱝ, ᱵᱟᱝ, ᱚᱱᱟ ᱠᱷᱚᱱ ᱵᱚᱨᱚᱝ ᱡᱟᱦᱟᱸ ᱥᱮᱫ ᱢᱮᱫ ᱞᱩᱛᱩᱨ ᱪᱟᱞᱟᱜ ᱛᱤᱧᱟ, ᱚᱱᱛᱮ ᱜᱤᱧ ᱩᱰᱩᱠ ᱪᱟᱞᱟᱜᱼᱟ᱾ ᱦᱟᱱᱛᱮ ᱱᱟᱛᱮ ᱠᱷᱚᱱ ᱫᱟᱜ ᱟᱹᱛᱩ ᱦᱮᱡ ᱠᱟᱛᱮ ᱰᱚᱵᱷᱟᱜ ᱯᱮᱨᱮᱡ ᱮᱱ ᱠᱷᱟᱱ ᱫᱟᱜ ᱟᱹᱛᱩ ᱦᱚᱸ ᱛᱷᱤᱨ ᱟᱠᱟᱱᱟ᱾ ᱥᱩᱠᱩᱨᱢᱩᱱᱤ ᱦᱚᱸᱭ ᱠᱚᱭᱚᱜ ᱛᱷᱤᱨ ᱟᱠᱟᱫᱟ᱾ ᱚᱠᱟ ᱠᱟᱛᱷᱟ ᱦᱚᱸ ᱫᱤᱥᱟᱹ ᱵᱟᱝ ᱦᱮᱡ ᱟᱭ ᱠᱟᱱᱟ᱾ ᱜᱤᱫᱽᱨᱟᱹ ᱦᱚᱵᱚᱨ ᱠᱟᱛᱮ ᱥᱤᱢ ᱨᱟᱜ ᱵᱷᱳᱨ ᱛᱮ ᱚᱰᱚᱠ ᱮᱱᱟ ᱥᱩᱠᱩᱨᱢᱩᱱᱤ᱾ ᱜᱳᱯᱟᱞ ᱫᱚ ᱡᱟᱹᱯᱤᱫ ᱟᱠᱟᱫ ᱜᱮᱭᱟ, ᱩᱫᱩᱨ ᱮᱫᱟᱭ᱾ ᱵᱟᱸᱠᱩᱲᱟ ᱨᱮ ᱜᱤᱫᱽᱨᱟᱹ ᱞᱟᱹᱜᱤᱫ ᱨᱟᱱ ᱦᱟᱛᱟᱣ ᱠᱟᱛᱮ ᱨᱮᱞ ᱜᱟᱹᱰᱤ ᱨᱮᱠᱤᱱ ᱫᱮᱡ ᱮᱱᱟ᱾ ᱜᱟᱹᱰᱤ ᱛᱤᱨᱮ ᱪᱚᱠᱚ ᱟᱲᱟᱜ ᱴᱷᱤᱠᱟᱹᱱ ᱵᱟᱹᱱᱩᱜᱼᱟ᱾ ᱩᱛᱛᱚᱨ ᱯᱚᱥᱪᱤᱢ ᱱᱟᱠᱷᱟ ᱨᱮ ᱨᱤᱢᱤᱞ ᱟᱠᱟᱫᱟᱭ, ᱦᱮᱸᱫᱮ ᱜᱮ ᱡᱟᱹᱱᱤᱡ᱾ ᱦᱚᱞᱟᱱᱟᱜ ᱠᱟᱛᱷᱟ ᱠᱚᱜᱮ ᱥᱩᱠᱩᱨᱢᱩᱱᱤᱭᱟᱜ ᱵᱚᱦᱚᱜ ᱨᱮ ᱜᱩᱨᱞᱟᱹᱣ ᱟᱹᱪᱩᱨᱚᱜ ᱠᱟᱱᱟ᱾ ᱡᱟᱦᱟᱸᱭ ᱴᱷᱮᱱ ᱵᱟᱝ ᱞᱟᱹᱭ ᱩᱪᱟᱹᱲ ᱞᱮᱠᱷᱟᱱ ᱨᱟᱣᱟᱞ ᱧᱚᱜ ᱜᱮ ᱵᱟᱭ ᱵᱩᱡᱷᱟᱹᱣᱟ᱾ ᱮᱱᱦᱤᱞᱳᱜ ᱚᱱᱟ ᱜᱟᱹᱰᱤ ᱛᱮᱜᱮ ᱫᱟᱱᱜᱤ ᱥᱚᱨᱮᱱ ᱪᱟᱞᱟᱜ ᱠᱟᱱᱟᱭ ᱨᱟᱫᱷᱟ ᱵᱟᱡᱟᱨ, ᱨᱟᱫᱷᱟᱨᱟᱱᱤ ᱨᱟᱭᱤᱥ ᱢᱤᱞ᱾ ᱚᱸᱰᱮ ᱟᱡᱨᱮᱱ ᱦᱚᱱ ᱠᱤᱢᱤᱱ ᱠᱤᱱ ᱠᱟᱹᱢᱤᱭᱟ᱾ ᱟᱫᱷᱟ ᱫᱩᱨ ᱨᱮ ᱪᱟᱞᱟᱜ ᱛᱮᱜᱮ ᱠᱤᱱ ᱩᱯᱨᱩᱢ ᱮᱱᱟ᱾ ᱥᱩᱠᱩᱨᱢᱩᱱᱤ ᱞᱟᱹᱭ ᱠᱮᱫᱟᱭ ᱟᱭᱟᱜ ᱫᱩᱠ ᱨᱮᱱᱟᱜ ᱠᱟᱛᱷᱟ᱾ ᱫᱟᱱᱜᱤ ᱢᱮᱱ ᱠᱮᱫᱟ, "ᱪᱚᱞᱚ ᱛᱚᱵᱮ ᱤᱧ ᱥᱟᱶ ᱜᱮ᱾" ᱱᱤᱛᱚᱜ ᱚᱱᱟ ᱵᱚᱦᱚᱜ ᱯᱷᱟᱨᱪᱟᱭᱮᱱ ᱛᱟᱭᱟ ᱥᱩᱠᱩᱨᱢᱩᱱᱤᱭᱟᱜ᱾ ᱵᱟᱨᱥᱤᱧ ᱯᱚᱨ ᱨᱮ ᱥᱩᱠᱩᱨᱢᱩᱱᱤ ᱞᱟᱹᱭ ᱠᱮᱫᱟᱭ, "ᱠᱟᱹᱠᱤ, ᱤᱧ ᱦᱚᱧ ᱠᱟᱹᱢᱤ ᱧᱟᱢᱟᱹᱧ ᱢᱮ᱾" ᱜᱚᱴᱟ ᱠᱚ ᱵᱟᱲᱟᱭ ᱠᱮᱫᱟ ᱜᱳᱯᱟᱞ ᱨᱮᱱ ᱵᱟᱹᱦᱩᱭ ᱫᱟᱹᱲ ᱠᱟᱫᱟ᱾ ᱜᱳᱯᱟᱞ ᱜᱚᱴᱟᱭ ᱯᱟᱸᱡᱟ ᱟᱠᱟᱫᱮᱭᱟ, ᱢᱮᱱᱠᱷᱟᱱ ᱚᱠᱟ ᱨᱮᱦᱚᱸ ᱵᱟᱭ ᱧᱟᱢ ᱟᱠᱟᱫᱮᱭᱟ᱾ ᱵᱟᱹᱵᱩᱭ ᱠᱩᱞᱤᱭᱮᱭᱟ, "ᱵᱟᱵᱟ, ᱭᱩ ᱫᱚ ᱚᱠᱟᱭᱮᱱᱟᱭ?" ᱜᱳᱯᱟᱞᱮ ᱢᱮᱱᱟ, "ᱦᱤᱡᱩᱜ ᱟᱭ ᱵᱟᱵᱟ, ᱧᱮᱞ ᱢᱮ ᱜᱟᱯᱟ ᱫᱚ ᱴᱷᱤᱠ ᱜᱮ ᱦᱤᱡᱩᱜᱼᱟ᱾" ᱫᱤᱱᱟᱹᱢ ᱦᱤᱞᱳᱜ ᱠᱟᱹᱢᱤ ᱠᱷᱚᱱ ᱨᱩᱣᱟᱹᱲ ᱚᱠᱛᱚ ᱵᱟᱹᱵᱩᱭ ᱢᱮᱱᱟ, "ᱵᱟᱵᱟ, ᱭᱩ ᱫᱚ ᱵᱟᱭ ᱦᱮᱡ ᱞᱮᱱᱟ?" ᱟᱡᱟᱜ ᱞᱟᱹᱠ ᱛᱮᱫᱚ ᱡᱟᱹᱱᱤᱡ ᱟᱡ ᱵᱟᱵᱟ ᱫᱤᱱᱟᱹᱢ ᱦᱤᱞᱳᱜ ᱟᱡ ᱟᱭᱳᱭ ᱯᱟᱸᱡᱟᱭ ᱪᱟᱞᱟᱜᱼᱟ᱾ ᱱᱚᱣᱟ ᱠᱟᱛᱷᱟ ᱠᱚ ᱜᱳᱯᱟᱞᱟᱜ ᱠᱚᱲᱟᱢ ᱨᱮ ᱥᱟᱨ ᱛᱮ ᱛᱩᱧ ᱟᱠᱟᱱ ᱞᱮᱠᱟᱭ ᱵᱩᱡᱷᱟᱹᱣᱟ᱾ ᱜᱮᱭᱟᱱ ᱦᱮᱡ ᱟᱭ ᱠᱟᱱᱟ᱾ 5 ᱪᱟᱸᱫᱚ ᱠᱟᱹᱢᱤ ᱯᱩᱨᱟᱹᱣ ᱠᱟᱛᱮ ᱥᱩᱠᱩᱨᱢᱩᱱᱤ ᱢᱤᱫᱴᱟᱝ ᱪᱤᱴᱷᱤ ᱥᱟᱠᱟᱢᱮ ᱠᱳᱞ ᱠᱮᱫᱟ ᱫᱤᱥᱚᱢ ᱛᱮ᱾ ᱪᱤᱴᱷᱤ ᱥᱟᱠᱟᱢ ᱧᱟᱢ ᱠᱟᱛᱮ ᱜᱮ ᱜᱳᱯᱟᱞ ᱵᱟᱹᱵᱩ ᱤᱫᱤ ᱠᱟᱛᱮ ᱪᱟᱞᱟᱣ ᱮᱱᱟ ᱥᱩᱠᱩᱨᱢᱩᱱᱤ ᱴᱷᱮᱱ᱾ ᱵᱟᱹᱵᱩ ᱧᱮᱞ ᱛᱚᱨᱟ ᱜᱮ ᱩᱨᱩᱢ ᱠᱮᱫᱮᱭᱟᱭ᱾ ᱫᱟᱹᱲ ᱤᱫᱤ ᱠᱮᱫᱟᱭ ᱟᱡ ᱟᱭᱳ ᱴᱷᱮᱱ᱾ ᱦᱟᱹᱲᱩᱵ ᱮᱱᱟᱭ, ᱢᱮᱱ ᱠᱮᱫᱟᱭ, "ᱮ ᱜᱚ, ᱪᱮᱫᱟᱜ ᱮᱢ ᱵᱟᱹᱜᱤ ᱦᱚᱴᱚ ᱫᱤᱧ ᱛᱟᱦᱮᱸᱫ ᱜᱚ? ᱥᱩᱠᱩᱨᱢᱚᱱᱤ ᱦᱟᱹᱲᱩᱵ ᱠᱟᱛᱮ ᱜᱮ ᱢᱮᱱ ᱠᱮᱫᱟᱭ, "ᱵᱟᱵᱟ, ᱟᱫᱚ ᱵᱟᱹᱧ ᱵᱟᱹᱜᱤᱭᱟᱢᱟ ᱵᱟᱵᱟ, ᱟᱫᱚ ᱛᱤᱥ ᱦᱚᱸ ᱵᱟᱹᱧ ᱵᱟᱹᱜᱤᱭᱟᱢᱟ᱾" ᱜᱳᱯᱟᱞᱮ ᱢᱮᱱ ᱠᱮᱫᱟ, "ᱥᱩᱠᱩ, ᱟᱢᱟᱜ ᱪᱤᱴᱷᱤ ᱥᱟᱠᱟᱢ ᱧᱟᱢ ᱠᱟᱛᱮᱧ ᱫᱟᱹᱲ ᱦᱮᱡ ᱟᱠᱟᱱᱟ ᱥᱩᱠᱩ, ᱜᱚᱴᱟᱧ ᱯᱟᱸᱡᱟ ᱟᱠᱟᱫ ᱢᱮᱭᱟ, ᱚᱠᱟ ᱨᱮᱦᱚᱸ ᱵᱟᱹᱧ ᱧᱟᱢ ᱟᱠᱟᱫ ᱢᱮᱭᱟ᱾ ᱵᱟᱹᱵᱩᱭ ᱠᱩᱞᱤ ᱟᱠᱟᱫᱤᱧᱟ, ᱭᱩ ᱫᱚᱭ ᱚᱠᱟᱭᱮᱱᱟ ᱵᱟᱵᱟ? ᱤᱧ ᱟᱭᱳ ᱫᱚ ᱟᱫᱚ ᱵᱟᱭ ᱦᱤᱡᱩᱜᱼᱟ?" ᱪᱮᱫ ᱠᱟᱛᱷᱟ ᱦᱚᱸ ᱵᱟᱹᱧ ᱞᱟᱹᱭ ᱫᱟᱲᱮ ᱠᱟᱣᱫᱮᱭᱟ᱾ ᱥᱩᱠᱩ, ᱪᱚᱞᱚ ᱚᱲᱟᱜ ᱛᱮ ᱪᱚᱞᱚ᱾ ᱵᱟᱲᱟᱭᱟᱢ, ᱦᱟᱺᱰᱤ ᱧᱩᱧᱩ ᱵᱟᱹᱜᱤ ᱟᱠᱟᱫᱟ, ᱟᱫᱚ ᱛᱤᱥ ᱵᱟᱹᱧ ᱧᱩᱭᱟ᱾ ᱟᱹᱰᱤᱧ ᱵᱷᱩᱞ ᱟᱠᱟᱫᱟ ᱥᱩᱠᱩ, ᱤᱠᱟᱹ ᱠᱟᱹᱧ ᱢᱮ᱾ ᱥᱩᱠᱩᱨᱢᱚᱱᱤ ᱢᱮᱱ ᱠᱮᱫᱟᱭ, "ᱵᱟᱝ ᱞᱟᱹᱭ ᱠᱟᱛᱮ ᱩᱱᱟᱹᱜ ᱡᱷᱟᱹᱞᱤᱧ ᱦᱮᱡ ᱟᱠᱟᱱᱟ, ᱟᱹᱰᱤ ᱢᱟᱨᱟᱝ ᱵᱷᱩᱞ ᱟᱠᱟᱫᱟ, ᱤᱠᱟᱹ ᱠᱟᱹᱧ ᱢᱮ ᱜᱚ, ᱤᱠᱟᱹ ᱠᱟᱹᱧ ᱢᱮ᱾" ᱧᱟᱯᱟᱢ ᱮᱱᱟ ᱠᱚ ᱫᱩᱠ ᱫᱟᱜ ᱛᱮ ᱛᱩᱯᱩ ᱯᱷᱟᱨᱪᱟ ᱞᱟᱹᱜᱤᱫ᱾ ᱥᱩᱠᱩᱨᱢᱚᱱᱤ ᱦᱩᱠᱨᱟᱹ ᱛᱮ ᱨᱟᱜ ᱠᱮᱫᱟᱭ, ᱢᱮᱱ ᱠᱮᱫᱟᱭ, "ᱵᱟᱹᱵᱩ, ᱵᱟᱵᱟ ᱟᱫᱚ ᱛᱤᱥ ᱦᱚᱸ ᱵᱟᱹᱧ ᱵᱟᱹᱜᱤᱭᱟᱢ ᱛᱤᱧᱟ, ᱵᱟᱵᱟ ᱛᱤᱥ ᱦᱚᱸ ᱵᱟᱹᱧ ᱵᱟᱹᱜᱤᱭᱟᱢᱟ᱾" ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾